ᱪᱤᱠᱟᱹᱭ ᱢᱮ, ᱞᱚᱵᱚ ᱦᱟᱸᱥᱫᱟ ᱫᱚ ᱦᱚᱯᱚᱱ ᱮᱨᱟ ᱫᱚ ᱤᱧ ᱫᱚ ᱯᱷᱤᱨᱤ ᱛᱮᱦᱚᱸ ᱵᱟᱹᱧ ᱮᱢᱟᱭᱟ᱾ ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱤᱧ ᱥᱟᱞᱟᱜ ᱢᱮᱱᱟᱜ ᱠᱤᱱᱟ ᱨᱤᱯᱳᱨᱴᱟᱨ ᱡᱚᱜᱽᱫᱤᱥ ᱜᱚᱢᱠᱮ ᱛᱤᱠᱤᱱ᱾ ᱱᱚᱝᱠᱟ ᱜᱮ ᱧᱟᱯᱟᱢ ᱦᱩᱭᱱᱟ ᱴᱟᱴᱠᱟ ᱜᱮ᱾ ᱟᱨ ᱱᱩᱠᱤᱱᱟᱜ ᱢᱟᱨᱮ ᱵᱷᱤᱰᱤᱭᱳ ᱱᱤᱛᱚᱜ ᱟᱹᱵᱤᱱᱟᱜ ᱥᱟᱨ ᱟᱹᱰᱤ ᱡᱳᱨ ᱵᱷᱟᱭᱨᱟᱞᱚᱜ ᱠᱟᱱ ᱫᱚ, ᱪᱮᱫ ᱵᱮᱯᱟᱨ? ᱚᱱᱮ ᱡᱟᱦᱟᱸ ᱵᱤᱱ ᱰᱟᱭᱞᱚᱜᱽ ᱞᱮᱫ ᱛᱟᱦᱮᱱ, ᱞᱚᱵᱚ ᱦᱟᱸᱥᱫᱟ ᱤᱧᱤᱡ ᱦᱚᱯᱚᱱ ᱮᱨᱟᱭ ᱟᱹᱥᱩᱞ ᱫᱟᱲᱮᱭᱟᱜᱼᱟ ᱥᱮ ᱩᱱᱤᱧ ᱮᱢᱟᱭᱟ, ᱚᱱᱟ ᱤᱫᱤ ᱠᱟᱛᱮ ᱪᱮᱫ ᱵᱤᱱ ᱢᱮᱱᱟ? ᱫᱚᱢᱮ ᱥᱚᱠᱛᱚ ᱵᱷᱟᱭᱨᱟᱞᱚᱜ ᱠᱟᱱ ᱧᱮᱞ ᱵᱮᱱ ᱵᱟᱹᱵᱩ, ᱟᱹᱞᱤᱧ ᱫᱚ ᱞᱚᱵᱚ ᱦᱟᱸᱥᱫᱟᱭᱤᱡ ᱥᱟᱵᱥᱠᱨᱟᱭᱵᱟᱨ ᱦᱚᱸᱞᱤᱧ ᱵᱟᱝ ᱠᱟᱱᱟ ᱛᱮᱦᱮᱧ ᱵᱷᱳᱨ᱾ ᱦᱮᱸ᱾ ᱞᱟᱭᱤᱠ ᱦᱚᱸ ᱵᱟᱹᱞᱤᱧ ᱠᱚᱨᱟᱣ ᱟᱠᱟᱫ, ᱪᱮ ᱠᱚᱢᱮᱱᱴ ᱦᱚᱸ ᱵᱟᱹᱞᱤᱧ ᱠᱚᱨᱟᱣ ᱟᱠᱟᱫ᱾ ᱟᱹᱞᱤᱧ ᱞᱤᱧ ᱵᱟᱰᱟᱭ ᱛᱟᱦᱮᱸᱫ᱾ ᱟᱪᱪᱷᱟ᱾ ᱵᱟᱰᱟᱭ ᱛᱟᱦᱮᱸ ᱞᱤᱧ ᱚᱠᱟ ᱞᱮᱠᱟᱱ ᱰᱷᱟᱧᱪᱟ ᱠᱚᱲᱟ ᱠᱟᱱᱟᱭ, ᱪᱮᱫ ᱞᱮᱠᱟ ᱱᱩᱭᱟᱜ ᱪᱟᱹᱨᱤ ᱪᱚᱨᱚᱱ᱾ ᱡᱮ ᱱᱤᱛᱚᱜ ᱟᱹᱰᱤ ᱦᱚᱲ ᱜᱮ ᱢᱟᱹᱡᱷᱤ ᱢᱚᱬᱮ ᱦᱚᱲ ᱯᱮᱱᱰᱮᱞ ᱠᱚᱨᱮ ᱞᱚᱴᱟ ᱫᱟᱜ ᱟᱛᱮ ᱥᱮᱯᱮᱧ ᱟᱛᱮ ᱠᱚ ᱤᱫᱤᱭᱮ ᱛᱟᱦᱮᱸᱫ᱾ ᱭᱟᱧ ᱢᱮᱛᱟᱣ ᱠᱟᱱᱟ, ᱪᱮᱫ ᱱᱩᱭᱟᱜ ᱵᱷᱟᱵᱽᱱᱟ ᱛᱮᱫᱚ ᱯᱮ ᱵᱷᱟᱵᱽᱱᱟᱜ ᱠᱟᱱᱟ? ᱧᱮᱞ ᱵᱤᱱ, ᱟᱠᱚ ᱚᱲᱟᱜ ᱞᱤᱧ ᱪᱟᱞᱟᱣ ᱞᱮᱱᱟ, ᱯᱮᱭᱟ ᱠᱩᱲᱤ ᱵᱟᱯᱞᱟ ᱟᱠᱟᱱᱟ᱾ ᱱᱤᱛ ᱦᱚᱸ ᱟᱡ ᱵᱟᱹᱦᱩ ᱱᱟᱞᱦᱟ ᱠᱟᱛᱮ ᱟᱹᱥᱩᱞᱚᱜ ᱠᱟᱱᱟᱭ ᱵᱷᱚᱫᱨᱚᱠ ᱨᱮ᱾ ᱯᱟᱠᱟᱭ ᱠᱟᱹᱢᱤᱭᱟ᱾ ᱯᱟᱠᱟ ᱠᱟᱹᱢᱤ, ᱞᱮᱵᱚᱨᱮ ᱠᱟᱹᱢᱤᱭᱟ᱾ ᱯᱟᱠᱟ ᱢᱤᱥᱛᱨᱤ ᱠᱟᱹᱢᱤ ᱠᱟᱛᱮ ᱜᱤᱫᱽᱨᱟᱹᱭ ᱟᱹᱥᱩᱞ ᱟᱠᱟᱫᱮᱭᱟ, 6 ᱵᱚᱨᱥᱚ ᱠᱩᱲᱤ ᱜᱤᱫᱽᱨᱟᱹ᱾ ᱩᱱᱤ ᱵᱟᱹᱜᱤ ᱠᱮᱫᱮᱭᱟᱭ᱾ ᱚᱸᱰᱮ ᱠᱷᱚᱱ ᱵᱟᱞᱮᱥᱚᱨ ᱠᱷᱚᱱ ᱢᱤᱫᱴᱤᱡ ᱞᱟᱲᱠᱟ ᱠᱩᱲᱤ ᱟᱹᱜᱩ ᱞᱮᱫᱮᱭᱟᱭ᱾ ᱡᱟᱦᱟᱸ ᱤᱧ ᱥᱚᱝᱜᱨᱚᱦᱚ ᱟᱠᱟᱫ, ᱟᱠᱚ ᱚᱲᱟᱜ ᱪᱟᱞᱟᱣ ᱠᱟᱛᱮᱧ ᱠᱩᱞᱤ ᱟᱠᱟᱫ ᱠᱚᱣᱟ, ᱩᱱᱤ ᱢᱟᱹᱭ ᱜᱤᱫᱽᱨᱟᱹ ᱴᱷᱮᱱᱤᱧ ᱠᱩᱞᱤ ᱟᱠᱟᱫᱮᱭᱟ᱾ ᱛᱚ ᱟᱨᱦᱚᱸ ᱱᱤᱛᱚᱜ ᱟᱸᱡᱚᱢᱚᱜ ᱠᱟᱱᱟ, ᱡᱮᱢᱚᱱ ᱟᱯᱮᱭᱟᱜ ᱵᱷᱤᱰᱤᱭᱳ ᱠᱚᱨᱮ ᱜᱤᱧ ᱧᱮᱞᱮᱜᱼᱟ, ᱟᱯᱮ ᱞᱮᱠᱟᱱ ᱢᱤᱰᱤᱭᱟ ᱵᱟᱞᱟ ᱦᱚᱲ ᱴᱷᱮᱱ ᱠᱚ, ᱱᱮᱯᱟᱞ ᱨᱤᱱᱤᱡ ᱠᱩᱲᱤ ᱜᱤᱫᱽᱨᱟᱹ ᱱᱟᱦᱟᱭ ᱵᱟᱯᱞᱟ ᱞᱮᱱᱛᱮ ᱚᱠᱟ ᱞᱮᱠᱟ ᱜᱚᱡ ᱜᱚᱯᱚᱡ ᱠᱚ ᱦᱩᱭ ᱟᱠᱟᱱᱟ᱾ ᱛᱚ ᱚᱱᱟᱜᱤᱧ ᱢᱮᱛᱟ ᱠᱚᱣᱟ, ᱠᱟᱹᱴᱤᱡ ᱪᱤᱱᱛᱟᱹᱭ ᱯᱮ, ᱚᱠᱟ ᱞᱮᱠᱟᱱ ᱦᱚᱲ ᱵᱚ ᱥᱟᱵᱥᱠᱨᱟᱭᱤᱵ ᱟᱠᱟᱫᱮᱭᱟ, ᱥᱮᱯᱮᱧ ᱞᱮᱫᱮ ᱫᱚᱵᱚ᱾ ᱛᱚ ᱢᱟᱲᱟᱝ ᱠᱷᱚᱱ ᱦᱚᱸ ᱤᱧ ᱫᱚ ᱱᱚᱣᱟ ᱫᱚᱧ ᱰᱟᱭᱞᱚᱜᱽ ᱞᱮᱫ ᱛᱟᱦᱮᱸᱫ, ᱞᱚᱵᱚ ᱞᱮᱠᱟᱱ ᱦᱚᱲ ᱡᱩᱫᱤ ᱚᱲᱟᱜ ᱨᱮ ᱵᱟᱹᱜᱤ ᱠᱟᱛᱮ ᱟᱯᱷᱨᱤᱠᱟ ᱨᱮ ᱱᱩᱠᱩ ᱫᱚᱠᱚ ᱜᱚᱸᱜᱷᱟ ᱠᱟᱱᱟ, ᱱᱩᱠᱩ ᱫᱚᱠᱚ ᱨᱮᱴᱮ ᱠᱟᱱᱟ, ᱩᱛᱩᱭᱮᱫ ᱠᱚᱣᱟ ᱠᱚ, ᱚᱱᱟ ᱠᱷᱟᱹᱛᱤᱨ ᱩᱱᱤ ᱯᱮ ᱥᱮᱯᱮᱧ ᱞᱮᱫᱮ ᱫᱚ, ᱠᱚᱢ ᱢᱟᱨᱟᱝ ᱥᱮᱯᱮᱧ ᱪᱮ ᱵᱟᱹᱵᱩ? ᱦᱚᱸ, ᱱᱚᱣᱟ ᱥᱮᱯᱮᱧ ᱫᱚ ᱯᱟᱞᱮ ᱥᱟᱱᱛᱟᱲ ᱜᱤᱫᱽᱨᱟᱹ ᱫᱚ ᱱᱚᱝᱠᱟᱛᱮ ᱱᱚᱵᱤᱱ ᱯᱚᱴᱱᱟᱭᱮᱠ ᱫᱚ ᱵᱟᱠᱚ ᱥᱟᱨᱦᱟᱣᱮ ᱠᱟᱱᱟ, ᱥᱩᱫᱟᱹᱢ ᱢᱟᱨᱰᱤ ᱫᱚ ᱩᱱᱟᱹᱜ ᱫᱚ ᱵᱟᱠᱚ ᱥᱟᱨᱦᱟᱣᱮᱫ ᱠᱚᱣᱟ, ᱢᱳᱦᱚᱱ ᱢᱟᱹᱡᱷᱤ ᱠᱚ ᱩᱱᱟᱹᱜ ᱫᱚ ᱵᱟᱠᱚ ᱥᱟᱨᱦᱟᱣ, ᱢᱤᱫᱴᱤᱡ ᱯᱮ ᱯᱮᱭᱟ ᱢᱟᱹᱡᱷᱤ ᱡᱚ ᱰᱟᱢ ᱰᱟᱦᱮ ᱟᱠᱟᱫ ᱠᱚᱣᱟᱭ᱾ ᱤᱧᱟᱹᱜ ᱢᱮᱱᱛᱮ ᱚᱱᱟ ᱜᱮᱵᱚ ᱠᱩᱥᱤᱭᱟᱜ ᱠᱟᱱᱟ᱾ ᱵᱞᱚᱜᱚᱨ ᱠᱟᱱᱟᱭ ᱢᱮᱱᱛᱮ ᱱᱩᱱᱟᱹᱜ ᱠᱩᱲᱤ ᱚᱱᱟ ᱢᱟ ᱯᱮᱭᱟ ᱢᱟ ᱦᱟᱸᱜ, ᱚᱱᱟ ᱢᱟ ᱞᱟᱭᱥᱮᱱᱥ ᱯᱨᱟᱯᱛᱚ᱾ ᱦᱳᱭ, ᱞᱟᱭᱥᱮᱱᱥ ᱯᱨᱟᱯᱛᱚ᱾ ᱵᱤᱱᱟᱹ ᱟᱨᱦᱚᱸ ᱪᱷᱩᱴᱟᱹᱣ ᱟᱠᱟᱱ ᱜᱮᱭᱟ, ᱡᱟᱦᱟᱸ ᱯᱷᱚᱲᱚ ᱨᱮ ᱟᱵᱚᱨᱮᱱ ᱠᱚᱢᱤᱴᱤ ᱠᱚ ᱚᱣᱟᱜ ᱜᱟᱨᱰᱤᱭᱟᱱᱥᱤᱯ ᱟᱠᱚᱣᱟᱜ ᱠᱷᱟᱹᱛᱤᱨ ᱱᱚᱣᱟ ᱫᱚ ᱱᱚᱝᱠᱟ ᱦᱩᱭ ᱟᱠᱟᱱᱟ, ᱵᱟᱠᱷᱟᱱ ᱫᱚ ᱱᱚᱣᱟ ᱫᱚ ᱵᱟᱝ ᱦᱩᱭ ᱠᱚᱜ ᱜᱮᱭᱟ᱾ ᱪᱤᱱᱦᱟᱹᱣ ᱫᱚᱨᱠᱟᱨ᱾ ᱟᱯᱱᱟᱨ ᱫᱚ ᱚᱠᱟᱨᱮ ᱫᱟᱜ ᱵᱟᱹᱱᱩᱜ, ᱚᱠᱟᱨᱮ ᱨᱮᱸᱜᱮᱡ ᱦᱚᱲ ᱫᱟᱜ ᱚᱲᱟᱜ ᱛᱟᱠᱚ ᱵᱟᱹᱱᱩᱜ, ᱚᱠᱚᱭ ᱟᱯᱱᱟᱨᱮ ᱪᱤᱱᱦᱟᱹᱣ ᱢᱮᱭᱟ? ᱚᱱᱟ ᱠᱚᱨᱮᱢ ᱟᱹᱪᱩᱨ ᱵᱟᱲᱟᱭ ᱨᱮᱦᱚᱸ ᱞᱟᱹᱭ ᱛᱮᱢ ᱯᱟᱹᱛᱭᱟᱹᱣᱟ ᱪᱮ ᱵᱟᱝᱟ, ᱟᱞᱮ ᱟᱹᱛᱩ ᱥᱩᱨ ᱨᱮ ᱪᱟᱞᱟᱣ ᱞᱮᱱ ᱛᱟᱦᱮᱸᱫ, ᱩᱱᱤ ᱞᱚᱵᱚ ᱦᱟᱸᱥᱫᱟ ᱜᱮ ᱢᱮᱛᱟᱭ ᱠᱟᱹᱱᱟᱹᱧ, "ᱵᱟᱹᱵᱩ, ᱟᱹᱰᱤ ᱡᱳᱨ ᱫᱤᱥᱚᱢᱮᱢ ᱫᱟᱬᱟᱱ ᱠᱟᱱᱟ, ᱠᱟᱹᱴᱤᱡ ᱵᱟᱭᱤᱴ ᱤᱧ ᱤᱫᱤᱭᱟ᱾" ᱢᱮᱱᱟ, "ᱦᱟᱯᱮ, ᱦᱟᱯᱮ, ᱦᱟᱯᱮ, ᱦᱟᱯᱮ", ᱢᱚᱱᱛᱨᱤ ᱞᱮᱠᱟ ᱯᱩᱨᱟᱹ ᱠᱚ ᱤᱭᱟᱹ ᱟᱠᱟᱫᱮᱭᱟ᱾ ᱤᱧ ᱢᱟ ᱠᱟᱪᱟ ᱵᱷᱟᱜᱽᱣᱟ ᱜᱮᱯᱮ ᱧᱮᱞ ᱟᱠᱟᱫᱤᱧᱟ, ᱠᱟᱪᱟ ᱵᱷᱟᱜᱽᱣᱟ ᱠᱟᱛᱮᱧ ᱪᱟᱞᱟᱣ ᱟᱠᱟᱱᱟ, ᱩᱪᱩᱝ ᱥᱟᱦᱟ ᱠᱤᱫᱤᱧᱟ ᱠᱚ, ᱯᱨᱚᱴᱮᱠᱥᱚᱱ ᱠᱟᱛᱮ ᱠᱚ ᱤᱫᱤ ᱠᱤᱫᱤᱧᱟ᱾ ᱛᱚ ᱩᱱᱤ ᱦᱚᱲ ᱛᱮᱦᱮᱧ ᱱᱩᱱᱟᱹᱜ ᱢᱟᱨᱟᱝ ᱜᱟᱹᱞᱛᱤ ᱠᱟᱹᱢᱤ ᱟᱠᱟᱫ᱾ ᱫᱟᱭᱟ ᱫᱩᱠ ᱵᱤᱱ ᱵᱩᱡᱷᱟᱹᱣᱟ, 11 ᱵᱚᱨᱥᱚ ᱦᱩᱭᱮᱱᱟ ᱵᱟᱯᱞᱟ ᱠᱟᱛᱮ, ᱩᱱᱠᱤᱱ ᱜᱤᱫᱽᱨᱟᱹ ᱴᱷᱮᱱ ᱢᱤᱫ ᱫᱤᱱ ᱦᱚᱸ ᱵᱟᱭ ᱪᱟᱞᱟᱣ ᱟᱠᱟᱱᱟ, ᱯᱷᱳᱱ ᱛᱮᱦᱚᱸ ᱵᱟᱭ ᱠᱚᱱᱴᱟᱠᱴ ᱟᱠᱟᱫ ᱠᱤᱱᱟ᱾ ᱱᱚᱣᱟ ᱠᱷᱚᱱ ᱛᱟᱨ ᱢᱟᱱᱮ ᱫᱩᱠ ᱠᱟᱛᱷᱟ, ᱤᱧᱟᱹᱜ ᱩᱱᱤ ᱜᱤᱫᱽᱨᱟᱹ ᱚᱥᱩᱵᱤᱫᱷᱟ, ᱥᱩᱵᱤᱫᱷᱟ ᱫᱚ ᱪᱮᱫ ᱦᱚᱸ ᱵᱟᱝ, ᱪᱮᱫ ᱦᱚᱸ ᱵᱟᱝᱟ ᱯᱩᱨᱟᱹ ᱚᱥᱩᱵᱤᱫᱷᱟ ᱥᱩᱵᱤᱫᱷᱟ᱾ ᱠᱩᱲᱤ ᱜᱤᱫᱽᱨᱟᱹ, ᱢᱟᱱᱮ ᱠᱩᱲᱤ ᱜᱤᱫᱽᱨᱟᱹᱣᱟᱜ ᱧᱩᱛᱩᱢ ᱦᱩᱭᱩᱜ ᱠᱟᱱᱟ ᱯᱚᱨᱟᱭᱱᱤ ᱦᱟᱸᱥᱫᱟ, ᱛᱟᱯᱚᱨᱮ ᱟᱡ ᱵᱟᱹᱦᱩᱣᱟᱜ ᱧᱩᱛᱩᱢ ᱦᱩᱭᱩᱜ ᱠᱟᱱᱟ ᱢᱟᱱᱫᱚ ᱦᱟᱸᱥᱫᱟ᱾ ᱛᱚ ᱩᱱᱠᱤᱱ ᱫᱟᱭᱟ ᱜᱮᱠᱤᱱ ᱞᱟᱹᱭ ᱠᱮᱭᱟ, ᱩᱱᱠᱤᱱ ᱥᱟᱞᱟᱜ ᱨᱚᱯᱚᱲ ᱦᱩᱭ ᱞᱮᱱᱟ᱾ ᱩᱱᱠᱤᱱ ᱢᱮᱱᱟ, "ᱢᱤᱫ ᱫᱤᱱ ᱦᱚᱸ ᱪᱮᱫ ᱦᱚᱸ ᱵᱟᱭ ᱵᱩᱡᱷᱟᱹᱣ ᱟᱠᱟᱫ ᱞᱤᱧᱟ, ᱟᱨ ᱵᱟᱹᱞᱤᱧ ᱟᱥᱚᱜ ᱠᱟᱱᱟ, ᱟᱨ ᱪᱮᱫ ᱞᱤᱧ ᱪᱤᱠᱟᱹ ᱫᱟᱲᱮᱭᱟᱜᱼᱟ?" ᱟᱡ ᱢᱟ ᱠᱳᱴᱤᱯᱚᱛᱤ, ᱞᱟᱠᱷᱯᱚᱛᱤ᱾ ᱚᱠᱟ ᱞᱮᱠᱟ ᱢᱤᱫᱴᱟᱝ ᱵᱷᱤᱰᱤᱭᱳ ᱨᱤᱧ ᱧᱮᱞ ᱞᱟᱜᱼᱟ, ᱫᱤᱱᱚ ᱠᱚ ᱡᱮ 1 ᱞᱟᱠᱷ ᱪᱮ ᱛᱤᱱᱟᱹᱜ ᱫᱤᱱᱚ ᱠᱚ᱾ ᱮᱱᱠᱷᱟᱱ ᱫᱚ ᱢᱟᱥᱚ ᱠᱚ ᱫᱚ ᱛᱤᱱᱟᱹᱜ ᱰᱷᱮᱨ ᱴᱟᱠᱟᱭ 30 ᱞᱟᱠᱷ᱾ 30 ᱞᱟᱠᱷ ᱴᱟᱠᱟ, ᱵᱟᱵᱟᱞᱳ, ᱵᱟᱵᱟᱞᱳ᱾ ᱯᱟᱞᱮ ᱚᱱᱟ ᱛᱮᱜᱮ ᱵᱟᱭᱤᱴ ᱤᱫᱤ ᱠᱚ ᱟᱹᱰᱤ ᱫᱷᱟᱣ ᱤᱧ ᱪᱟᱞᱟᱣ ᱵᱟᱲᱟ ᱟᱠᱟᱱᱟ, ᱟᱨ ᱴᱷᱟᱶ ᱜᱮ ᱵᱟᱭ ᱮᱢᱟ ᱵᱚᱱᱟ᱾ ᱱᱚᱣᱟ ᱠᱷᱚᱱ ᱦᱤᱱᱚᱥᱛᱟ ᱠᱟᱛᱷᱟ ᱟᱨ ᱪᱮᱫ ᱢᱮᱱᱟᱜᱼᱟ? ᱛᱚ ᱱᱚᱣᱟᱧ ᱰᱟᱭᱞᱚᱜ ᱟᱠᱟᱫ ᱢᱟᱲᱟᱝ ᱨᱮ, ᱢᱤᱫᱴᱤᱡ ᱵᱷᱤᱰᱤᱭᱳᱧ ᱟᱲᱟᱜ ᱞᱮᱫ ᱛᱟᱦᱮᱸᱫ, ᱞᱚᱵᱚ ᱦᱟᱸᱥᱫᱟᱜ ᱞᱮᱠᱟᱱ ᱦᱚᱲ ᱫᱚ ᱤᱧ ᱫᱚ ᱦᱚᱯᱚᱱ ᱮᱨᱟ ᱦᱚᱸ ᱵᱟᱹᱧ ᱮᱢᱟᱭᱟ᱾ ᱱᱚᱣᱟ ᱫᱚ ᱢᱟᱲᱟᱝ ᱨᱤᱧ ᱰᱟᱭᱞᱚᱜ ᱟᱠᱟᱫᱟ᱾ ᱱᱚᱣᱟ ᱠᱟᱛᱷᱟ ᱜᱮ ᱥᱟᱹᱨᱤᱜ ᱠᱟᱱ ᱫᱚ᱾ ᱥᱟᱹᱨᱤᱜ ᱠᱟᱱᱟ, ᱢᱟ ᱧᱮᱞ ᱯᱮ, ᱱᱚᱣᱟ ᱫᱚ ᱤᱧ ᱫᱚ ᱵᱟᱰᱟᱭ, ᱪᱮᱫ ᱞᱮᱠᱟ ᱨᱤᱧ ᱵᱟᱰᱟᱭ ᱠᱮᱭᱟ? ᱢᱮᱱ ᱞᱚᱵᱚ ᱦᱟᱸᱥᱫᱟᱜ ᱫᱚ ᱦᱚᱯᱚᱱ ᱮᱨᱟ ᱫᱚ ᱤᱧ ᱫᱚ ᱯᱷᱤᱨᱤ ᱛᱮᱦᱚᱸ ᱵᱟᱹᱧ ᱮᱢᱟᱭᱟ, ᱪᱮᱫ ᱞᱮᱠᱟ ᱨᱮᱯᱮ ᱮᱢᱟᱭ ᱠᱟᱱᱟ ᱦᱚᱯᱚᱱ ᱮᱨᱟ? ᱛᱚ ᱚᱱᱟ ᱠᱟᱛᱷᱟ ᱥᱟᱹᱨᱤᱭᱮᱱᱟ ᱵᱟᱹᱵᱩ᱾ ᱟᱨ ᱩᱱᱤ ᱢᱟ ᱜᱚᱴᱟ ᱜᱮᱠᱚ ᱵᱟᱥᱟ ᱦᱚᱪᱚᱣᱟᱭ ᱠᱟᱱᱟ, ᱫᱮᱞᱟ ᱵᱟᱹᱵᱩ, ᱛᱮᱦᱮᱧ ᱫᱚ ᱟᱞᱮ ᱴᱷᱮᱱ ᱵᱟᱥᱟᱜ ᱢᱮ᱾ ᱦᱳᱭ, ᱜᱚᱴᱟ ᱜᱮ ᱥᱤᱢ ᱡᱤᱞ, ᱢᱮᱨᱚᱢ ᱡᱤᱞ, ᱜᱚᱴᱟ ᱜᱮ ᱱᱟᱯᱟᱭ ᱜᱮ, ᱵᱟᱦᱟ ᱛᱷᱩᱯᱱᱟᱹᱜ ᱜᱮ, ᱮᱢᱟᱱ ᱜᱮ᱾ ᱛᱚ ᱱᱚᱜᱼᱚ ᱱᱚᱣᱟ ᱪᱤᱱᱛᱟᱹᱭ ᱯᱮ, ᱚᱠᱚᱭ ᱯᱮ ᱥᱮᱯᱮᱧ ᱞᱮᱫᱮᱭᱟ, ᱪᱚᱴ ᱵᱚᱦᱚᱜ ᱨᱮ ᱪᱤᱰᱤᱨᱟᱫ ᱯᱮᱭᱟᱭ ᱞᱚᱵᱚ ᱦᱟᱸᱥᱫᱟᱜ᱾ ᱱᱚᱣᱟ ᱠᱷᱚᱱ ᱫᱩᱠ ᱠᱟᱛᱷᱟ ᱟᱨ ᱪᱮᱫ ᱢᱮᱱᱟᱜᱼᱟ? ᱟᱨᱦᱚᱸ ᱪᱷᱩᱴᱟᱹᱣ ᱟᱠᱟᱱ ᱜᱮᱭᱟ᱾ ᱠᱤᱱᱛᱩ ᱩᱱ ᱢᱟᱨᱟᱝ ᱦᱚᱲ ᱦᱩᱭ ᱠᱟᱛᱮ ᱟᱵᱚ ᱥᱟᱱᱛᱟᱲ ᱥᱳᱥᱟᱭᱴᱤ ᱞᱟᱹᱜᱤᱫ ᱫᱚ ᱪᱮᱫ ᱦᱚᱸ ᱵᱟᱭ ᱠᱟᱹᱢᱤ ᱟᱠᱟᱫᱟ᱾ ᱪᱮᱫ ᱦᱚᱸ ᱵᱟᱭ ᱠᱟᱹᱢᱤ ᱟᱠᱟᱫ, ᱪᱮᱫ ᱦᱚᱸ ᱵᱟᱝᱟ᱾ ᱟᱠᱚ ᱟᱹᱛᱩ ᱥᱮᱞᱟᱭ ᱯᱩᱠᱷᱨᱤ, ᱤᱧᱟᱹᱜ ᱚᱲᱟᱜ ᱫᱷᱚᱱᱪᱤᱛᱨᱤ ᱟᱨ ᱥᱮᱞᱟᱭ ᱯᱩᱠᱷᱨᱤ ᱫᱚ ᱥᱤᱨᱤᱯ 4 ᱠᱤᱞᱳᱢᱤᱴᱟᱨ ᱡᱷᱟᱹᱞ᱾ ᱚᱱᱟ ᱟᱹᱛᱩ ᱟᱹᱵᱤᱱ ᱛᱮᱦᱮᱧ ᱦᱚᱧ ᱤᱫᱤ ᱵᱤᱱᱟ, ᱥᱮᱞᱟᱭ ᱯᱩᱠᱷᱨᱤ ᱟᱹᱛᱩ ᱨᱮ ᱡᱚᱱᱢᱚ ᱟᱠᱟᱱᱟᱭ᱾ ᱥᱚᱨᱚᱛ ᱛᱷᱟᱱᱟ ᱚᱱᱛᱚᱨᱜᱚᱛᱚ, ᱢᱚᱭᱩᱨᱵᱷᱚᱸᱡᱽ ᱨᱮᱱᱟᱜ ᱥᱚᱨᱚᱛ ᱛᱷᱟᱱᱟ ᱚᱱᱛᱚᱨᱜᱚᱛᱚ, ᱠᱚᱯᱛᱤᱯᱚᱫᱟ ᱵᱞᱚᱠ᱾ ᱢᱤᱫᱴᱤᱡ ᱛᱷᱟᱱᱟ ᱨᱮ, ᱢᱤᱫᱴᱟᱝ ᱵᱞᱚᱠ ᱨᱤᱱ ᱦᱚᱲ ᱠᱟᱱᱟᱞᱤᱧ᱾ ᱟᱠᱚ ᱟᱹᱛᱩ, ᱞᱚᱵᱚ ᱦᱟᱸᱥᱫᱟ ᱛᱮᱠᱚ ᱟᱹᱛᱩ ᱨᱮ ᱛᱮᱦᱮᱧ ᱦᱚᱸ ᱟᱠᱚ ᱰᱷᱚᱰᱟ ᱨᱮ ᱫᱟᱜ ᱠᱚ ᱧᱩᱭᱮᱫᱼᱟ᱾ ᱛᱮᱦᱮᱧ ᱦᱚᱸ ᱟᱠᱚ ᱟᱹᱛᱩ ᱨᱟᱥᱛᱟ ᱵᱟᱹᱱᱩᱜᱼᱟ᱾ ᱟᱡᱟᱜ ᱵᱞᱚᱜ ᱨᱮ ᱱᱚᱣᱟ ᱠᱚ ᱫᱮᱠᱷᱟᱣ ᱞᱮᱠᱷᱟᱱ 1 ᱢᱤᱱᱤᱴ ᱨᱮ ᱥᱚᱢᱟᱫᱷᱟᱱ ᱦᱚᱸ, ᱦᱚᱸ, ᱩᱱ ᱢᱟᱨᱟᱝ ᱵᱞᱚᱜᱚᱨ ᱠᱟᱱᱟᱭ, ᱵᱷᱤᱰᱤᱭᱳ ᱡᱩᱫᱤ ᱢᱮᱛᱟᱭᱟᱭ, ᱠᱟᱛᱷᱟ ᱢᱮᱛᱟ ᱵᱟᱝ ᱨᱮᱦᱚᱸ ᱟᱡ ᱵᱷᱤᱰᱤᱭᱳ ᱟᱯᱞᱳᱰ ᱞᱮᱠᱷᱟᱱ, ᱟᱡᱟᱜ ᱤᱭᱟᱹ ᱨᱮ ᱟᱯᱞᱳᱰ ᱞᱮᱠᱷᱟᱱ ᱜᱮ ᱥᱚᱨᱠᱟᱨᱮ ᱛᱟᱢ ᱵᱷᱟᱨᱚᱛ ᱦᱤᱞᱟᱹᱣᱟ᱾ ᱵᱷᱟᱨᱚᱛ ᱦᱤᱞᱟᱹᱣᱟ᱾ ᱵᱷᱟᱨᱚᱛ ᱢᱤᱫ ᱫᱤᱱ ᱦᱚᱸ ᱚᱱᱟ ᱵᱟᱭ ᱠᱟᱹᱢᱤ ᱩᱲᱤᱥᱥᱟ ᱢᱟ ᱦᱤᱞᱟᱹᱣ ᱜᱮᱭᱟ᱾ ᱦᱚᱸ᱾ ᱵᱷᱟᱨᱚᱛ ᱦᱚᱸ ᱦᱤᱞᱟᱹᱣᱟ᱾ ᱦᱚᱸ, ᱢᱤᱫᱴᱤᱡ ᱫᱟᱨᱮ ᱵᱩᱴᱟᱹ ᱨᱮ ᱨᱟᱺᱰᱤ ᱵᱩᱲᱦᱤ ᱡᱩᱫᱤ ᱯᱷᱳᱴᱳ ᱠᱟᱛᱮ ᱦᱤᱞᱟᱹᱣᱟᱭ, ᱵᱷᱟᱨᱚᱛ ᱡᱟᱠᱟᱛ ᱦᱤᱞᱟᱹᱜᱼᱟ᱾ ᱟᱪᱪᱷᱟ, ᱟᱹᱵᱤᱱ ᱵᱤᱱ ᱴᱷᱤᱠᱟᱹ ᱟᱠᱟᱫᱼᱟ ᱥᱮ ᱵᱟᱝᱟ? ᱚᱞᱪᱤᱠᱤ ᱴᱤᱪᱟᱨ ᱠᱚ ᱡᱚᱠᱷᱚᱱ ᱵᱷᱩᱵᱚᱱᱮᱥᱚᱨ ᱨᱮᱠᱚ ᱟᱱᱫᱳᱞᱚᱱᱮᱫ ᱛᱟᱦᱮᱱ, ᱩᱱ ᱥᱚᱢᱚᱭ ᱪᱟᱞᱟᱣ ᱞᱮᱱ ᱛᱟᱦᱮᱱᱟᱭ᱾ ᱟᱫᱚ ᱩᱰᱤᱭᱟᱹ ᱢᱤᱰᱤᱭᱟ ᱵᱟᱞᱟᱭ ᱧᱟᱢ ᱠᱮᱫ ᱠᱚ ᱠᱷᱟᱱ ᱱᱩᱠᱩᱣᱟᱜ ᱠᱟᱛᱷᱟ ᱫᱚ ᱵᱟᱭ ᱞᱟᱹᱭ ᱞᱮᱫ ᱛᱮ ᱟᱡ ᱜᱮ ᱤᱱᱴᱟᱨᱵᱷᱤᱭᱩ ᱟᱡᱟᱜ ᱠᱟᱛᱷᱟ ᱜᱮ ᱞᱟᱹᱭ ᱠᱮᱫᱟᱭ᱾ ᱦᱳᱭ, ᱱᱚᱣᱟ ᱫᱚ ᱦᱩᱭ ᱞᱮᱱᱟ ᱟᱵᱚ ᱵᱟᱦᱟ ᱯᱷᱟᱨᱟᱢ ᱨᱮ, ᱦᱚᱸ, ᱵᱟᱦᱟ ᱯᱷᱟᱨᱟᱢ ᱨᱮ᱾ ᱛᱚ ᱱᱩᱠᱩ ᱚᱞᱪᱤᱠᱤ ᱠᱟᱛᱷᱟ ᱫᱚᱠᱚ, ᱚᱞᱪᱤᱠᱤ ᱵᱟᱞᱟ ᱫᱚ ᱢᱟᱥᱴᱚᱨ ᱠᱚ ᱨᱮᱸᱜᱮᱡ ᱛᱮᱠᱚ ᱫᱩᱲᱩᱵ ᱟᱠᱟᱱᱟ, ᱩᱱᱠᱩᱣᱟᱜ ᱫᱚᱠᱚ ᱮᱵᱷᱚᱭᱮᱰ ᱠᱮᱭᱟ᱾ ᱠᱚᱱᱚᱠ ᱱᱤᱭᱩᱡᱽ ᱵᱟᱞᱟ ᱟᱡ ᱜᱮ ᱵᱟᱭᱤᱴ ᱮ ᱮᱢ ᱠᱮᱭᱟ᱾ ᱱᱚᱝᱠᱟ ᱦᱚᱸᱭ ᱮᱵᱷᱚᱭᱮᱰ ᱟᱠᱟᱫ ᱠᱚᱣᱟ ᱟᱵᱚᱨᱮᱱ ᱦᱚᱲ ᱠᱚ᱾ ᱟᱞᱮ ᱫᱚ ᱱᱚᱛᱮ ᱠᱷᱚᱱ ᱫᱟᱠᱟ ᱯᱚᱴᱚᱢ ᱠᱟᱛᱮ ᱞᱮ ᱪᱟᱞᱟᱜ ᱠᱟᱱᱟ, ᱚᱠᱟᱨᱮ ᱚᱞᱪᱤᱠᱤ ᱠᱚᱠᱚ ᱪᱮᱫ ᱠᱚ ᱚᱥᱩᱵᱤᱫᱷᱟ ᱟᱠᱟᱱᱟ, ᱚᱱᱟ ᱱᱤᱭᱩᱡᱽ ᱦᱚᱸ ᱵᱟᱭ ᱚᱰᱚᱠ ᱞᱮᱱᱟ᱾ ᱩᱱᱠᱩ ᱚᱞᱪᱤᱠᱤ ᱵᱟᱞᱟ ᱱᱤᱭᱩᱡᱽ ᱫᱚ ᱵᱟᱭ ᱚᱰᱚᱠ ᱞᱮᱱᱟ᱾ ᱟᱡᱟᱜ ᱚᱠᱟ ᱞᱮᱠᱟᱢ ᱫᱟᱬᱟ ᱟᱠᱟᱫ, ᱪᱮᱫ ᱞᱮᱠᱟ ᱵᱟᱝᱟ, ᱢᱤᱫᱴᱤᱡ ᱠᱩᱲᱤ ᱮᱥᱮᱞ ᱢᱟᱨᱥᱟᱞ ᱠᱩᱲᱤ ᱩᱥᱩᱞᱟᱭ, ᱟᱵᱚ ᱥᱟᱱᱛᱟᱲ ᱦᱚᱸ ᱫᱤᱠᱩ ᱢᱟ ᱱᱟᱦᱟᱜ ᱵᱟᱠᱚ ᱥᱟᱯᱳᱨᱴ ᱵᱚᱱᱟ᱾ ᱵᱟᱠᱚ ᱥᱟᱯᱳᱨᱴ ᱵᱚᱱᱟ᱾ ᱟᱨ ᱩᱱᱤ ᱚᱠᱚᱭ ᱠᱚᱱᱚᱠ ᱱᱤᱭᱩᱡᱽ ᱨᱤᱱᱤᱡ ᱠᱩᱲᱤ ᱦᱚᱸ ᱪᱮᱨᱦᱟ ᱛᱟᱦᱮᱸᱫ, ᱯᱟᱞᱮ ᱦᱟᱹᱱᱤ ᱩᱱᱤ ᱚᱱᱟ ᱠᱷᱟᱹᱛᱤᱨ ᱜᱮ ᱟᱡ ᱠᱚᱫᱚ ᱵᱟᱭᱤᱴ ᱠᱚ ᱮᱢᱟᱫ ᱠᱚᱣᱟ, ᱱᱟᱛᱮ ᱠᱚᱫᱚ ᱪᱮᱫ ᱦᱚᱸ ᱵᱟᱭ ᱵᱩᱡᱷᱟᱹᱣ ᱞᱮᱫᱟ᱾ ᱛᱟᱨ ᱢᱟᱱᱮ ᱱᱚᱝᱠᱟ ᱦᱚᱸ ᱵᱩᱡᱷᱟᱹᱜ ᱠᱟᱱᱟ᱾ ᱩᱱ ᱠᱷᱚᱱ ᱜᱮ ᱟᱡᱟᱜ ᱞᱩᱵᱷ ᱫᱚᱧ ᱵᱩᱡᱷᱟᱹᱣ ᱵᱟᱲᱟ ᱟᱠᱟᱫ ᱜᱮᱭᱟ᱾ ᱟᱪᱪᱷᱟ᱾ ᱢᱟ ᱛᱤᱱᱟᱹᱜ ᱫᱤᱱ ᱯᱮ ᱥᱮᱯᱮᱧ ᱠᱟᱱᱟ, ᱥᱮᱯᱮᱧ ᱠᱟᱭ ᱢᱮ, ᱟᱵᱚ ᱢᱟ ᱱᱮ ᱱᱤᱝᱠᱟᱹᱱ ᱦᱚᱲ᱾ ᱦᱳᱭ᱾ ᱟᱨ ᱤᱧ ᱫᱚ ᱵᱟᱹᱧ ᱢᱮᱛᱟ ᱠᱚᱣᱟ, ᱢᱟ ᱵᱷᱤᱰᱤᱭᱳ ᱧᱮᱞ ᱠᱟᱛᱮ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱢᱮᱱ ᱦᱚᱸ ᱵᱟᱹᱧ ᱢᱮᱛᱟ ᱠᱚᱣᱟ, ᱨᱚᱲ ᱜᱤᱰᱤ ᱠᱟᱜ ᱟᱹᱧ᱾ ᱟᱨᱮ, ᱵᱞᱚᱜᱟᱨ ᱠᱚᱫᱚ ᱡᱟᱦᱟᱸ ᱱᱟᱹᱭ ᱫᱷᱟᱨᱮ, ᱵᱩᱨᱩ ᱫᱷᱟᱨᱮ ᱠᱚ ᱥᱮᱱ ᱠᱟᱛᱮ ᱠᱚ ᱛᱤ ᱠᱚ ᱱᱚᱝᱠᱟ ᱞᱮᱠᱷᱟᱱ ᱜᱮ ᱩᱱᱠᱩᱣᱟᱜ ᱫᱚ ᱵᱷᱤᱭᱩᱡᱽ ᱢᱤᱞᱤᱭᱚᱱ ᱢᱤᱞᱤᱭᱚᱱ᱾ Million million. ᱟᱨ ᱟᱯᱱᱟᱨ ᱫᱚ ᱩᱰᱟᱹᱝ ᱨᱤᱠᱥ ᱠᱟᱛᱮᱢ ᱪᱟᱞᱟᱜᱼᱟ, ᱢᱤᱫᱴᱮᱱ ᱡᱟᱭᱜᱟ ᱨᱮ ᱵᱷᱤᱰᱤᱭᱳᱢ ᱵᱮᱱᱟᱣᱟ, ᱦᱚᱸ᱾ ᱚᱱᱟ ᱨᱮᱱᱟᱜ ᱫᱚ ᱵᱷᱤᱭᱩᱡᱽ ᱜᱮ ᱵᱟᱭ ᱦᱤᱡᱩᱜᱼᱟ᱾ ᱦᱮᱸ, ᱦᱮᱸ᱾ ᱪᱮᱫ ᱦᱚᱸ ᱵᱟᱝᱟ ᱵᱟᱹᱵᱩ, ᱧᱮᱞ ᱵᱤᱱ ᱛᱚ, ᱱᱩᱱᱟᱹᱜ ᱫᱩᱠ ᱠᱟᱛᱷᱟ, ᱡᱟᱦᱟᱸ ᱨᱮ ᱟᱯᱱᱟᱨ ᱪᱟᱞᱟᱜ ᱵᱤᱱ, ᱵᱮᱥᱛᱮ ᱫᱩᱲᱩᱵ ᱦᱚᱸ ᱵᱟᱭ ᱢᱮᱛᱟ ᱵᱤᱱᱟ᱾ ᱡᱮᱦᱮᱛᱩ ᱩᱱᱟᱹᱜ ᱤᱭᱟᱹ ᱯᱟᱵᱽᱞᱤᱠ ᱦᱚᱸᱭ ᱨᱚᱦᱮᱫ ᱢᱮᱭᱟ, ᱱᱩᱠᱩ ᱯᱨᱚᱥᱟᱥᱚᱱ ᱦᱚᱸᱭ ᱨᱚᱦᱮᱫ ᱢᱮᱭᱟ᱾ ᱯᱨᱚᱥᱟᱥᱚᱱ ᱦᱚᱸᱭ ᱨᱚᱦᱮᱫ ᱢᱮᱭᱟ᱾ ᱟᱨ ᱡᱟᱦᱟᱸᱭ ᱮᱜᱮᱱᱥᱴ ᱨᱮ ᱵᱷᱤᱰᱤᱭᱳᱢ ᱵᱮᱱᱟᱣᱟ, ᱩᱱᱤ ᱦᱚᱸᱭ ᱨᱟᱹᱜᱤᱭᱟᱢᱟ᱾ ᱢᱤᱫ ᱫᱷᱟᱣ ᱠᱚ ᱫᱷᱚᱢᱠᱟᱣᱤᱧ ᱠᱟᱱᱟ, ᱢᱮᱱᱟ, "ᱡᱚᱨᱱᱟᱞᱤᱥᱴ ᱟᱠᱟᱫ ᱟᱢ? ᱡᱚᱨᱱᱟᱞᱤᱡᱤᱢ ᱟᱠᱟᱫ ᱟᱢ?" ᱭᱟ, ᱪᱮᱫ ᱮᱸᱜᱟᱢ ᱟᱞᱮ ᱟᱹᱫᱤᱵᱟᱹᱥᱤ ᱫᱚ ᱪᱮᱫ ᱡᱚᱨᱱᱟᱞᱤᱥᱴ ᱭᱟ? ᱦᱮᱸ, ᱚᱱᱠᱟ ᱠᱷᱟᱱ ᱫᱚ ᱛᱤᱞᱠᱟᱹ ᱢᱟᱹᱡᱷᱤ ᱵᱟᱯᱮ ᱠᱩᱞᱤ ᱞᱮᱫᱮᱭᱟ, ᱩᱱᱤ ᱦᱚᱸ ᱵᱟᱵᱮ ᱢᱮᱱᱟ, "ᱪᱮᱫᱟᱜ ᱮᱢ ᱥᱟᱫᱷᱤᱱᱚᱛᱟᱭᱟ, ᱯᱤᱡᱤ ᱟᱠᱟᱫ ᱟᱢ?" ᱦᱳᱭ᱾ ᱟᱨ ᱤᱭᱟᱹ ᱠᱚ ᱥᱤᱫᱚ ᱠᱟᱹᱱᱦᱩ ᱠᱚ ᱵᱟᱯᱮ ᱠᱩᱞᱤ ᱞᱮᱫ ᱠᱚᱣᱟ? ᱫᱮᱥᱚ ᱥᱟᱫᱷᱤᱱ ᱫᱚ ᱢᱤᱫ ᱦᱚᱲ ᱢᱩᱨᱠᱷᱩ ᱦᱚᱲᱮ ᱥᱟᱫᱷᱤᱱᱮᱜᱼᱟ᱾ ᱦᱮᱸ᱾ ᱠᱤᱱᱛᱩ ᱩᱱᱤ ᱫᱚ ᱥᱟᱫᱷᱤᱱ ᱠᱷᱟᱱ ᱫᱚ ᱱᱟᱯᱟᱭᱚᱜ ᱠᱟᱱᱟ᱾ ᱟᱨ ᱮᱴᱟᱜ ᱠᱟᱹᱢᱤ ᱠᱷᱟᱱ ᱫᱚ ᱥᱟᱨᱴᱤᱯᱷᱤᱠᱮᱴ ᱫᱟ᱾ ᱟᱯᱮ ᱦᱩᱱᱟᱹᱝ ᱯᱮ ᱢᱮᱱ ᱞᱮᱫ, "ᱟᱞᱮ ᱫᱚ ᱥᱟᱨᱴᱤᱯᱷᱤᱠᱮᱴ ᱦᱚᱲ ᱜᱮ ᱥᱟᱫᱷᱤᱱ ᱟᱞᱮ ᱯᱮ᱾" ᱢᱩᱨᱠᱷᱩ ᱛᱮᱞᱮ ᱥᱟᱫᱷᱤᱱ ᱟᱠᱟᱫᱼᱟ ᱪᱮ ᱵᱟᱝ? ᱛᱤᱞᱠᱟᱹ ᱢᱟᱹᱡᱷᱤ ᱠᱚ, ᱥᱤᱫᱚ ᱠᱟᱹᱱᱦᱩ ᱠᱚ᱾ ᱟᱵᱚ ᱠᱷᱟᱱ ᱫᱚ ᱢᱤᱰᱤᱭᱟ ᱠᱷᱟᱱ ᱫᱚ ᱫᱷᱚᱢᱠᱟᱣ ᱢᱮᱭᱟ ᱡᱟᱦᱟᱸ ᱨᱮᱜᱮ᱾ ᱱᱚᱜᱼᱚ ᱱᱚᱝᱠᱟᱱ ᱠᱟᱛᱷᱟ᱾ ᱛᱚ ᱤᱧ ᱢᱮᱛᱟ ᱯᱮᱭᱟ, ᱢᱩᱪᱟᱹᱫ ᱨᱮ ᱱᱤᱱᱟᱹᱜ ᱜᱤᱧ ᱢᱮᱱᱟ, ᱟᱵᱚ ᱡᱟᱣ ᱠᱷᱚᱱ ᱜᱮᱵᱚ ᱪᱤᱱᱦᱟᱹᱯᱟ, ᱠᱟᱹᱴᱤᱡ ᱪᱤᱱᱦᱟᱹᱣ ᱠᱚᱯᱮ᱾ ᱱᱩᱭ ᱡᱮ ᱱᱩᱱᱟᱹᱜ ᱯᱮ ᱛᱩᱞ ᱠᱟᱫᱮᱭᱟ, ᱟᱵᱚᱨᱮᱱ ᱵᱚᱭᱦᱟ ᱢᱤᱥᱨᱟ, ᱚᱠᱟ ᱦᱤᱞᱳᱜ ᱫᱚ ᱮᱸᱜᱟᱛ ᱦᱚᱸᱭ ᱟᱺᱜᱤᱨᱮ ᱛᱟᱢ, ᱚᱠᱟ ᱦᱤᱞᱳᱜ ᱫᱚ ᱦᱚᱯᱚᱱ ᱮᱨᱟᱭ ᱟᱺᱜᱤᱨᱮ ᱛᱟᱢ, ᱚᱠᱟ ᱦᱤᱞᱳᱜ ᱫᱟᱹᱭ ᱛᱮᱫ ᱠᱚᱦᱚᱸᱭ ᱟᱺᱜᱤᱨ ᱠᱚ ᱛᱟᱢ᱾ ᱱᱚᱜᱼᱚ ᱱᱚᱝᱠᱟ ᱯᱚᱨᱤᱥᱛᱷᱤᱛᱤ ᱛᱮ ᱦᱮᱡ ᱟᱠᱟᱱᱟ᱾ ᱱᱚᱣᱟ ᱠᱚ ᱵᱷᱩᱞ ᱛᱟᱵᱚᱱ, ᱱᱚᱣᱟ ᱵᱷᱤᱰᱤᱭᱳ ᱢᱟᱫᱽᱫᱷᱚᱢ ᱛᱤᱧ ᱞᱟᱹᱭ ᱟᱯᱮ ᱠᱟᱱᱟ, ᱟᱞᱚᱯᱮ ᱟᱨ ᱥᱳᱥᱟᱞ ᱢᱤᱰᱤᱭᱟ ᱛᱮ ᱡᱟᱦᱟᱸᱭ ᱯᱮ ᱫᱩᱞᱟᱹᱲᱮᱜᱼᱟ, ᱯᱷᱮᱥᱵᱩᱠ, ᱤᱱᱥᱴᱟᱜᱨᱟᱢ, ᱚᱱᱟ ᱫᱩᱞᱟᱹᱲ ᱠᱷᱚᱱ ᱫᱚ ᱠᱟᱹᱴᱤᱡ ᱥᱟᱦᱟ ᱥᱟᱺᱜᱤᱧ ᱨᱮᱯᱮ ᱛᱟᱦᱮᱱᱟ᱾ ᱪᱮᱫᱟᱜ ᱥᱮ ᱱᱚᱣᱟ ᱢᱟ ᱥᱟᱺᱜᱤᱧ ᱠᱷᱚᱱ ᱫᱩᱞᱟᱹᱲᱚᱜᱼᱟ, ᱵᱟᱢ ᱧᱮᱞ ᱠᱟᱭᱟ, ᱟᱡᱟᱜ ᱪᱟᱞ ᱪᱚᱨᱚᱱ ᱵᱟᱢ ᱵᱟᱲᱟᱭ ᱠᱟᱜᱼᱟ᱾ ᱮᱱᱠᱷᱟᱱ ᱯᱟᱵᱽᱞᱤᱥᱤᱴᱤ ᱧᱮᱞᱛᱮᱢ ᱟᱡᱟᱜ ᱤᱭᱟᱹᱨᱮᱢ ᱯᱟᱸᱡᱟ ᱠᱟᱭᱟ, ᱟᱡᱟᱜ ᱯᱟᱹᱪᱷᱞᱟᱹ ᱨᱮᱢ ᱯᱟᱸᱡᱟ ᱠᱚᱜᱼᱟ, ᱮᱱᱠᱷᱟᱱ ᱫᱚ ᱯᱚᱨᱤᱥᱛᱷᱤᱛᱤ ᱫᱚ ᱞᱟᱥᱴ ᱨᱮᱫᱚ ᱮᱱᱰᱤᱝ ᱫᱚ ᱱᱚᱜᱼᱚ ᱱᱚᱝᱠᱟ ᱜᱮ ᱦᱩᱭᱩᱜᱼᱟ᱾ ᱞᱟᱥᱴ ᱨᱮ ᱮᱱᱰᱤᱝ ᱫᱚ ᱫᱩᱞᱟᱹᱲ ᱨᱮᱱᱟᱜ, ᱥᱳᱥᱟᱞ ᱢᱤᱰᱤᱭᱟ ᱫᱩᱞᱟᱹᱲ ᱫᱚ ᱱᱚᱝᱠᱟ ᱜᱮ ᱮᱱᱰᱤᱝ ᱫᱚ ᱦᱩᱭᱩᱜᱼᱟ᱾ ᱛᱮᱦᱮᱧ ᱡᱟᱦᱟᱸ ᱟᱵᱚᱱᱤᱡ ᱮᱱᱛᱮᱱ ᱠᱩᱲᱤ ᱜᱤᱫᱽᱨᱟᱹ ᱡᱟᱦᱟᱸᱭ ᱵᱚᱸᱜᱟ ᱛᱟᱞᱟᱭᱮᱱᱟᱭ, ᱟᱹᱰᱤ ᱫᱩᱠ ᱨᱮᱱᱟᱜ ᱠᱟᱛᱷᱟ ᱞᱟᱹᱭ ᱦᱩᱭᱩᱜ ᱠᱟᱱᱟ, ᱮᱱ ᱨᱮᱦᱚᱸ ᱵᱟᱫᱽᱫᱷᱚ ᱛᱮ, ᱡᱟᱛᱮ ᱟᱯᱮ ᱱᱟᱥᱮᱱᱟᱜ ᱜᱮᱭᱟᱱᱚᱜ ᱯᱮ, ᱥᱮᱭᱟᱱᱚᱜ ᱯᱮ᱾ ᱪᱮᱫᱟᱜ ᱥᱮ ᱵᱟᱠᱷᱟᱱ ᱱᱚᱝᱠᱟ ᱜᱮ ᱚᱱᱟ ᱨᱮᱱᱟᱜ ᱯᱚᱨᱤᱥᱛᱷᱤᱛᱤ ᱯᱚᱨᱤᱱᱤᱛ ᱫᱚ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱵᱚᱱ ᱟᱨᱦᱚᱸ ᱱᱮᱠᱥᱴ ᱵᱷᱤᱰᱤᱭᱳ ᱨᱮ᱾ ᱡᱚᱦᱟᱨ ᱜᱮ᱾